ᱱᱩᱭ ᱥᱟᱞᱟ ᱥᱩᱠᱨᱤ ᱦᱚᱸ, ᱭᱟ, ᱟᱫᱚ ᱩᱱ ᱞᱚᱜᱚᱱ ᱥᱚ ᱢᱮᱭᱟ ᱢᱮᱱᱛᱮᱢ ᱦᱮᱡ ᱩᱛᱟᱹᱨᱚᱜᱼᱟ ᱥᱮᱭᱟ? ᱭᱟ, ᱵᱟᱝᱠᱷᱟᱱ ᱱᱚᱰᱮ ᱠᱟᱹᱡ ᱥᱟᱦᱟ ᱧᱚᱜ ᱦᱚᱪᱚᱧ ᱢᱮ, ᱤᱱᱟᱹ ᱯᱚᱨᱮ ᱦᱤᱡᱩᱜ ᱢᱮ ᱱᱟᱜ᱾ ᱚᱱᱟ ᱫᱚ ᱵᱟᱝᱟ᱾ ᱦᱚᱴ ᱵᱮ᱾ ᱱᱩᱭ ᱥᱟᱞᱟ᱾ ᱦᱳᱭ᱾ ᱟᱹᱰᱤ ᱡᱩᱢᱲᱤ ᱥᱩᱠᱨᱤ ᱫᱚᱭᱟ᱾ ᱥᱟᱞᱟ ᱥᱚ ᱜᱚᱫ ᱠᱮᱫᱮᱭᱟ, ᱥᱤᱫᱷᱟᱹᱭᱟ ᱯᱤᱰᱜᱟᱹᱣ ᱦᱮᱡ ᱮᱱ ᱫᱚ᱾ ᱱᱚᱝᱠᱟᱱ ᱠᱚ ᱫᱚ ᱥᱟᱞᱟ ᱯᱟᱹᱪᱷᱞᱟᱹ ᱠᱚᱨᱮ ᱠᱷᱚᱱ ᱦᱮᱡ ᱟᱛᱮ ᱠᱚ ᱛᱟᱹᱜᱩᱢ ᱢᱮᱭᱟ᱾ ᱟᱹᱰᱤ ᱡᱩᱢᱲᱤ ᱞᱮᱠᱟ ᱱᱩᱭ ᱦᱚᱸ ᱵᱟᱹᱭ ᱵᱟᱹᱭ ᱛᱮ ᱥᱩᱨ ᱦᱤᱡᱩᱜ ᱠᱟᱱ ᱛᱟᱦᱮᱸᱫ ᱫᱚ᱾ ᱵᱷᱟᱹᱜᱤ ᱫᱩᱧ ᱠᱚᱭᱚᱜ ᱧᱮᱞᱟᱢ ᱠᱮᱫᱮᱭᱟ᱾ ᱪᱮᱫ ᱥᱩᱱᱤ? ᱪᱮᱫ ᱮᱢ ᱪᱤᱠᱟᱹᱜ ᱠᱟᱱᱟ? ᱭᱟ, ᱪᱮᱫ ᱤᱧ ᱪᱤᱱᱛᱟᱹᱜ ᱠᱟᱱᱟ ᱵᱟ? ᱦᱮᱸ᱾ ᱭᱟ, ᱛᱮᱦᱮᱧᱟᱜ ᱠᱟᱛᱷᱟ ᱜᱤᱧ ᱪᱤᱱᱛᱟᱹᱭᱮᱫᱼᱟ ᱯᱟᱨᱟ᱾ ᱛᱮᱦᱮᱧᱟᱜ ᱠᱟᱛᱷᱟ ᱪᱮᱫ ᱮᱢ ᱪᱤᱱᱛᱟᱹᱜ ᱠᱟᱱᱟ? ᱛᱮᱦᱮᱧ ᱢᱟ ᱯᱷᱟᱭᱱᱮᱞ ᱦᱩᱭ ᱟᱠᱟᱱ ᱫᱚ᱾ ᱭᱟ, ᱯᱷᱟᱭᱱᱮᱞ ᱢᱟ ᱯᱷᱟᱭᱱᱮᱞ ᱦᱩᱭ ᱟᱠᱟᱱᱟ, ᱢᱮᱱᱠᱷᱟᱱ ᱡᱟᱭᱜᱟ ᱢᱟ ᱵᱟᱝ ᱯᱷᱟᱭᱱᱮᱞ ᱦᱩᱭ ᱟᱠᱟᱱᱟ ᱡᱮ ᱚᱠᱟᱨᱮ ᱢᱟᱰᱮᱥ ᱠᱟᱛᱮ ᱴᱟᱱᱟᱣ ᱦᱩᱭᱩᱜᱼᱟ ᱢᱮᱱᱛᱮ᱾ ᱦᱟᱸᱰᱮ ᱜᱮ᱾ ᱦᱟᱸᱰᱮ ᱜᱮ? ᱦᱟᱸᱰᱮ ᱫᱚ ᱭᱟ ᱚᱠᱟᱨᱮ? ᱦᱟᱸᱰᱮ ᱫᱚ ᱚᱠᱟᱨᱮ? ᱫᱩᱞᱟᱹᱲ ᱨᱮ ᱦᱟᱸᱰᱮ ᱫᱚ ᱚᱠᱟᱨᱮ? ᱫᱩᱞᱟᱹᱲ ᱨᱮ᱾ ᱟᱢᱟᱜ ᱫᱚ ᱞᱟᱡᱟᱣ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ ᱞᱟᱹᱭ ᱢᱮᱥᱮ? ᱚᱸᱰᱮ ᱢᱟᱴᱮᱥ ᱠᱟᱛᱮ ᱫᱩᱞᱟᱹᱲ ᱨᱮᱢ ᱴᱟᱱᱟᱣᱟ᱾ ᱵᱟ᱾ ᱭᱟ, ᱪᱤᱠᱟᱹ ᱠᱟᱱᱟ ᱵᱟᱢ ᱴᱟᱱᱟᱣᱟ? ᱪᱤᱠᱟᱹ ᱠᱟᱱᱟ ᱵᱟᱢ ᱴᱟᱱᱟᱣᱟ? ᱭᱟ, ᱚᱸᱰᱮ ᱫᱚ ᱦᱚᱲ ᱠᱚᱫᱚ ᱵᱟᱠᱚ ᱧᱮᱞ ᱢᱮᱭᱟ? ᱭᱟ, ᱦᱚᱲ ᱫᱚᱠᱚ ᱧᱮᱞ ᱢᱮᱭᱟ, ᱪᱮᱫ ᱞᱮᱠᱟ ᱠᱚ ᱧᱮᱞ? ᱴᱩᱴᱩᱨᱤ ᱮᱥᱮᱫ ᱧᱚᱜ ᱠᱟᱛᱮ ᱢᱟᱴᱮᱥ ᱦᱩᱭᱩᱜᱼᱟ᱾ ᱴᱩᱴᱩᱨᱤ ᱮᱥᱮᱫ ᱠᱟᱛᱮ? ᱟᱢ ᱫᱚ ᱡᱟᱦᱟᱸ ᱞᱮᱠᱟ ᱛᱮᱜᱮ ᱚᱸᱰᱮ ᱜᱮᱢ ᱧᱟᱢ ᱦᱚᱪᱚᱭᱟ ᱥᱮ ᱵᱟᱝ? ᱭᱟ, ᱧᱮᱞ ᱢᱮ, ᱭᱟ, ᱴᱩᱴᱩᱨᱤ ᱮᱥᱮᱫ ᱢᱟᱢ ᱞᱟᱹᱭ ᱢᱟᱢ ᱞᱟᱹᱭᱮᱜᱼᱟ, ᱟᱫᱚ ᱨᱚᱲ ᱠᱚᱫᱚ ᱦᱟᱸᱜ ᱵᱟᱠᱚ ᱟᱸᱡᱚᱢᱟ ᱦᱚᱲ? ᱭᱟ, ᱨᱚᱲ ᱫᱚᱠᱚ ᱟᱸᱡᱚᱢ ᱨᱮᱦᱚᱸ ᱢᱤᱫ ᱥᱟᱭᱤᱰ ᱧᱚᱜ ᱪᱟᱞᱟᱣ ᱦᱩᱭᱩᱜᱼᱟ, ᱤᱱᱟᱹ ᱯᱚᱨᱮ ᱚᱱᱛᱮ ᱨᱮ ᱢᱟᱴᱮᱥ ᱦᱩᱭᱩᱜᱼᱟ᱾ ᱦᱳᱭ, ᱤᱧ ᱫᱚ ᱚᱱᱟ ᱠᱟᱛᱷᱟ ᱜᱤᱧ ᱞᱟᱹᱭᱮᱜᱼᱟ, ᱵᱟᱲᱟᱭ ᱠᱮᱜᱼᱟᱢ᱾ ᱟᱫᱚ ᱟᱢᱮᱢ ᱞᱟᱹᱭᱮᱜᱼᱟ ᱡᱮ ᱚᱸᱰᱮ ᱥᱯᱳᱨᱴ ᱴᱟᱺᱰᱤ ᱨᱮᱜᱮ, ᱚᱱᱠᱟ ᱢᱟ ᱵᱟᱝ ᱜᱟᱱᱚᱜᱼᱟ᱾ ᱟᱫᱚ ᱚᱸᱰᱮ ᱥᱯᱳᱨᱴ ᱴᱟᱺᱰᱤ ᱨᱮᱫᱚ ᱵᱟᱲᱟᱭ ᱠᱮᱜᱼᱟᱢ, ᱤᱧ ᱪᱮᱫ ᱤᱧ ᱞᱟᱹᱭᱮᱜᱼᱟ ᱢᱟᱥᱮ? ᱚᱱᱟ ᱥᱯᱳᱨᱴ ᱴᱟᱺᱰᱤ ᱠᱷᱚᱱ ᱫᱚ ᱱᱟᱥᱮᱱᱟᱜ ᱱᱟᱛᱮ ᱯᱷᱟᱨᱟᱠ ᱧᱚᱜ ᱥᱮᱱ ᱦᱮᱡ ᱦᱩᱭᱩᱜᱼᱟ, ᱡᱮᱢᱛᱤ ᱦᱚᱲ ᱠᱚ ᱵᱟᱠᱚ ᱟᱸᱡᱚᱢ ᱵᱚᱱ ᱢᱟᱭᱟ᱾ ᱵᱟᱠᱷᱟᱱ ᱡᱩᱫᱤ ᱨᱚᱲ ᱠᱚᱠᱚ ᱟᱸᱡᱚᱢ ᱟᱠᱟᱫ ᱵᱚᱱᱟ, ᱵᱟᱠᱷᱟᱱ ᱯᱩᱨᱟᱹ ᱦᱟᱭᱞᱟᱭᱤᱴ ᱩᱛᱟᱹᱨᱚᱜᱼᱟ ᱡᱮ ᱱᱩᱠᱩ ᱫᱚ ᱦᱟᱱᱮ ᱢᱟᱴᱮᱥ ᱠᱟᱛᱮ ᱠᱚ ᱴᱟᱱᱟᱣ ᱠᱟᱜᱼᱟ ᱢᱮᱱᱛᱮ᱾ ᱵᱟᱲᱟᱭ ᱠᱮᱜᱼᱟᱢ, ᱚᱱᱟ ᱠᱟᱛᱷᱟ ᱜᱤᱧ ᱞᱟᱹᱭᱮᱜᱼᱟ, ᱵᱟᱲᱟᱭ ᱠᱮᱜᱼᱟᱢ᱾ ᱟᱫᱚ ᱪᱮᱫ ᱤᱧ ᱞᱟᱹᱭᱟ ᱵᱷᱟᱭ, ᱠᱚᱱᱯᱷᱟᱨᱢ ᱢᱟ ᱠᱚᱱᱯᱷᱟᱨᱢ ᱦᱩᱭ ᱠᱟᱱᱟ᱾ ᱟᱫᱚ ᱛᱤᱱᱟᱹᱜ ᱠᱤᱞᱳ ᱦᱟᱛᱟᱣ ᱦᱩᱭᱩᱜᱼᱟ? ᱛᱤᱱᱟᱹᱜ ᱠᱤᱞᱳ ᱦᱟᱛᱟᱣ ᱦᱩᱭᱩᱜᱼᱟ? ᱟᱞᱟᱝ ᱵᱟᱨ ᱦᱚᱲ ᱜᱮᱭᱟ ᱞᱟᱝ, ᱠᱚᱱᱯᱷᱟᱨᱢ ᱦᱩᱭ ᱠᱟᱱᱟ ᱞᱟᱝ᱾ ᱦᱳᱭ᱾ ᱟᱞᱟᱝ ᱛᱟᱞᱟ ᱠᱤᱞᱳ, ᱛᱟᱞᱟ ᱠᱤᱞᱳ, 1 ᱠᱤᱞᱳ ᱠᱷᱟᱱ ᱜᱮ ᱟᱨᱟᱢ ᱥᱮ ᱞᱟᱝ ᱦᱩᱭᱩᱜᱼᱟ᱾ ᱚᱦᱚ, 1 ᱠᱤᱞᱳ ᱠᱷᱟᱱ ᱜᱮ ᱵᱟ? ᱦᱳᱭ᱾ ᱚ, ᱴᱷᱤᱠ ᱜᱮᱭᱟ᱾ ᱟᱨᱦᱚᱸ ᱡᱩᱫᱤ ᱡᱟᱦᱟᱸᱭ ᱦᱚᱲ ᱠᱚᱠᱚ ᱢᱮᱥᱟᱜ ᱠᱷᱟᱱ ᱫᱚ, ᱟᱫᱚ ᱚᱱᱠᱟ ᱛᱟᱞᱟ ᱠᱤᱞᱳ, ᱛᱟᱞᱟ ᱠᱤᱞᱳ ᱜᱮᱵᱚᱱ ᱡᱩᱴᱤᱡ ᱤᱫᱤᱭᱟ ᱵᱟᱭᱟ᱾ ᱤᱫᱤᱭᱟ, ᱦᱳᱭ᱾ ᱦᱳᱭ, ᱦᱚᱲ ᱚᱱᱩᱥᱟᱨ ᱵᱚᱱ ᱵᱟᱡᱮᱴ ᱜᱚᱫ ᱠᱟᱜᱼᱟ ᱵᱟᱭᱟ᱾ ᱦᱳᱭ᱾ ᱤᱱᱟᱹ ᱠᱷᱟᱱ ᱜᱮᱛᱚ ᱠᱟᱯᱷᱤᱜᱼᱟ᱾ ᱠᱟᱯᱷᱤᱜᱼᱟ, ᱦᱳᱭ, ᱵᱟᱲᱟᱭ ᱠᱮᱜᱼᱟᱢ᱾ ᱤᱧ ᱟᱹᱰᱤ ᱫᱤᱱ ᱠᱷᱚᱱᱤᱧ ᱵᱷᱟᱹᱵᱤ ᱠᱟᱜᱼᱟ ᱡᱮ ᱨᱟᱭᱰᱤ ᱥᱯᱚᱴ ᱨᱮᱫᱚ ᱱᱤᱦᱟᱹᱛᱤ ᱥᱩᱠᱨᱤ ᱡᱤᱞ ᱡᱚᱢ ᱦᱩᱭᱩᱜᱼᱟ ᱢᱮᱱᱛᱮ, ᱵᱟᱲᱟᱭ ᱠᱮᱜᱼᱟᱢ᱾ ᱚᱱᱟ ᱠᱟᱛᱷᱟ ᱜᱮ᱾ ᱛᱚᱵᱮ ᱠᱚᱱᱯᱷᱟᱨᱢ ᱦᱩᱭ ᱠᱟᱱᱟ? ᱠᱚᱱᱯᱷᱟᱨᱢ ᱯᱩᱨᱟᱹ? ᱦᱳᱭ᱾ ᱚᱱᱟ ᱠᱚᱫᱚ ᱯᱩᱨᱟᱹ ᱠᱚᱱᱯᱷᱟᱨᱢ᱾ ᱠᱚᱱᱯᱷᱟᱨᱢ ᱦᱩᱭ ᱠᱟᱱᱟ, ᱵᱟᱲᱟᱭ ᱠᱮᱜᱼᱟᱢ᱾ ᱛᱚᱵᱮ ᱚᱱᱮ ᱚᱱᱠᱟ ᱯᱩᱨᱟᱹ ᱛᱮᱦᱮᱧ ᱫᱚ ᱯᱩᱨᱟᱹ ᱢᱟᱴᱮᱥ ᱠᱟᱛᱮ ᱴᱟᱱᱟ ᱦᱩᱭᱩᱜᱼᱟ᱾ ᱵᱟᱲᱟᱭ ᱠᱮᱜᱼᱟᱢ᱾ ᱦᱮᱸ ᱛᱮᱭᱟ ᱥᱩᱱᱤᱞ, ᱪᱮᱫ ᱮᱢ ᱞᱟᱹᱭ ᱠᱮᱜᱼᱟ ᱫᱷᱩᱲᱟᱹ, ᱞᱟᱹᱭ ᱢᱮᱥᱮ? ᱟᱫᱚ ᱵᱟᱢ ᱟᱸᱡᱚᱢ ᱞᱮᱜᱼᱟ ᱟᱢ ᱫᱚ? ᱭᱟ ᱦᱳᱭ, ᱟᱸᱡᱚᱢ ᱢᱟᱧ ᱟᱸᱡᱚᱢ ᱞᱮᱜᱼᱟ ᱡᱮ ᱢᱟᱴᱮᱥ ᱠᱟᱛᱮ ᱵᱤᱱ ᱴᱟᱱᱟᱣᱟ᱾ ᱭᱟ, ᱚᱱᱟ ᱠᱟᱛᱷᱟ ᱜᱮ ᱛᱮᱦᱮᱧ ᱠᱚᱱᱯᱷᱟᱨᱢ ᱩᱛᱟᱹᱨ ᱟᱠᱟᱱᱟ ᱯᱨᱟ᱾ ᱠᱚᱱᱯᱷᱟᱨᱢ ᱩᱛᱟᱹᱨ ᱟᱠᱟᱱᱟ? ᱦᱳᱭ᱾ ᱵᱟᱲᱟᱭ ᱠᱮᱜᱼᱟᱢ, ᱚᱱᱟ ᱠᱟᱛᱷᱟ ᱜᱮ᱾ ᱟᱫᱚ ᱯᱩᱨᱟᱹ ᱟᱹᱞᱤᱧ ᱠᱚᱱᱯᱷᱟᱨᱢ ᱠᱚ ᱩᱛᱟᱹᱨ ᱟᱠᱟᱫ ᱞᱮᱭᱟ, ᱢᱚᱬᱮ ᱜᱟᱹᱰᱤ ᱩᱛᱟᱹᱨ ᱟᱠᱟᱫ ᱞᱟᱝ ᱵᱟᱭᱟ᱾ ᱦᱮᱸ᱾ ᱦᱳᱭ, ᱯᱩᱨᱟᱹ ᱛᱮᱦᱮᱧ ᱫᱚ ᱢᱟᱴᱮᱥ ᱠᱟᱛᱮ ᱯᱩᱨᱟᱹ ᱴᱟᱱᱟᱣ ᱦᱩᱭᱩᱜᱼᱟ, ᱵᱟᱲᱟᱭ ᱠᱮᱜᱼᱟᱢ᱾ ᱛᱮᱦᱮᱧ ᱱᱚᱝᱠᱟ ᱴᱟᱱᱟᱣ ᱦᱩᱭᱩᱜ ᱞᱟᱹᱜᱤᱫ, ᱱᱚᱝᱠᱟ ᱴᱟᱱᱟᱣ ᱦᱩᱭᱩᱜ ᱞᱟᱹᱜᱤᱫ, ᱱᱚᱝᱠᱟ ᱴᱟᱱᱟᱣ ᱦᱩᱭᱩᱜ ᱞᱟᱹᱜᱤᱫ, ᱱᱚᱝᱠᱟ ᱴᱟᱱᱟᱣ ᱦᱩᱭᱩᱜ ᱞᱟᱹᱜᱤᱫ᱾ ᱵᱩᱡᱷᱟᱹᱣ ᱠᱮᱜ᱾ ᱤᱱᱟᱹ ᱜᱮ ᱞᱟᱹᱭ ᱢᱮ, ᱞᱟᱸᱜᱟᱜ ᱫᱷᱟᱹᱵᱤᱡ ᱛᱚ? ᱴᱷᱤᱠ, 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 ᱚᱱᱟ ᱠᱟᱛᱷᱟ ᱜᱮ ᱵᱟᱰᱟᱭ ᱠᱮᱜᱼᱟᱢ᱾ ᱯᱩᱨᱟᱹ ᱟᱹᱞᱤᱧ ᱵᱟᱨ ᱦᱚᱲ ᱢᱮᱥᱟ ᱠᱟᱛᱮ, ᱟᱨ ᱡᱩᱫᱤ ᱟᱢ ᱦᱚᱸ ᱢᱮᱥᱟᱜ ᱠᱷᱟᱱ ᱫᱚ ᱞᱟᱹᱭ ᱢᱮ᱾ ᱢᱟᱴᱮᱥ ᱵᱟ? ᱦᱳᱭ᱾ ᱭᱟ, ᱦᱩᱸ, ᱯᱩᱨᱟᱹᱧ ᱢᱮᱥᱟᱜ ᱤᱧ ᱫᱚ᱾ ᱢᱮᱥᱟᱜ? ᱯᱩᱨᱟᱹᱧ ᱢᱮᱥᱟ ᱩᱛᱟᱹᱨᱚᱜᱼᱟ᱾ ᱚ ᱦᱚ, ᱢᱮᱥᱟᱜ ᱠᱷᱟᱱ ᱫᱚ ᱴᱷᱤᱠ ᱜᱮᱭᱟ, ᱵᱟᱲᱟᱭ ᱠᱮᱜᱼᱟᱢ᱾ ᱭᱟ, ᱦᱳᱭ, ᱢᱮᱥᱟ ᱫᱚᱧ ᱢᱮᱥᱟᱜᱼᱟ᱾ ᱮ, ᱥᱩᱱᱤᱞ᱾ ᱭᱟ, ᱢᱟ ᱯᱷᱳᱱ ᱦᱮᱡ ᱮᱱ ᱛᱤᱧᱟ᱾ ᱟᱞᱚᱵᱤᱱ ᱵᱟᱫᱤᱧᱟ᱾ ᱭᱟ, ᱵᱟᱝᱟ, ᱵᱟᱝᱟ, ᱵᱟᱫ ᱫᱚ ᱴᱳᱴᱟᱞ ᱵᱟᱝᱟ᱾ ᱦᱳᱭ, ᱦᱳᱭ᱾ ᱟᱞᱚᱵᱤᱱ ᱦᱤᱲᱤᱧᱟ, ᱫᱤᱱᱟᱹᱢ ᱯᱷᱳᱱᱟᱹᱧ ᱵᱤᱱ᱾ ᱦᱚᱸ, ᱴᱷᱤᱠ ᱜᱮᱭᱟ, ᱴᱷᱤᱠ ᱜᱮᱭᱟ, ᱦᱚᱸ, ᱯᱷᱳᱱᱟᱢ ᱢᱟᱴᱮᱥ ᱠᱟᱛᱮ ᱟᱞᱚᱵᱤᱱ ᱦᱤᱲᱤᱧᱟ᱾ ᱦᱚᱸ, ᱯᱷᱳᱱᱟᱢ ᱠᱟᱱ ᱛᱟᱹᱞᱤᱧ ᱦᱟᱸᱜ᱾ ᱩᱰᱩᱠ ᱪᱟᱞᱟᱣ ᱞᱮᱱᱠᱷᱟᱱ ᱜᱮ ᱦᱟᱸᱜ᱾ ᱦᱮᱞᱳ᱾ ᱮ, ᱥᱩᱱᱤᱞ᱾ ᱦᱮᱸ᱾ ᱭᱟ, ᱯᱩᱭᱥᱟᱹ ᱠᱟᱛᱷᱟ ᱥᱮ ᱪᱮᱫ ᱟᱨ ᱵᱤᱱ ᱨᱚᱯᱚᱲ ᱠᱟᱛᱷᱟ? ᱛᱤᱱᱟᱹᱜ ᱠᱟᱛᱮ ᱯᱩᱭᱥᱟᱹ ᱫᱮᱭᱟ? ᱚ, ᱯᱩᱭᱥᱟᱹ ᱵᱟ? ᱦᱳᱭ, ᱦᱳᱭ᱾ ᱭᱟ, ᱯᱩᱭᱥᱟᱹ ᱫᱚ ᱡᱟᱹᱥᱛᱤ ᱫᱚ ᱵᱟᱝᱟ, ᱵᱟᱲᱟᱭ ᱠᱮᱜᱼᱟᱢ, 200 ᱴᱟᱠᱟ᱾ 200 ᱴᱟᱠᱟ ᱛᱮᱦᱚᱸ ᱢᱟᱴᱮᱥ ᱦᱩᱭᱩᱜ ᱠᱟᱱᱟ ᱥᱮᱭᱟ? ᱵᱟ, 200 ᱴᱟᱠᱟ ᱛᱮᱦᱚᱸ ᱜᱟᱱᱚᱜ ᱠᱟᱱᱟ᱾ ᱭᱟ, ᱜᱟᱱ ᱦᱚᱪᱚᱭᱮᱫ ᱤᱧ ᱯᱟᱨᱟ᱾ ᱮ ᱵᱟᱪᱪᱟ, ᱜᱟᱱ ᱦᱚᱪᱚᱭᱮᱫ ᱵᱟ᱾ ᱧᱮᱞ ᱢᱮ ᱥᱩᱱᱤᱞ, ᱡᱟᱦᱟᱱᱟᱜ ᱫᱚᱢ ᱦᱤᱲᱤᱧ ᱠᱮᱫ, ᱮᱠᱮ ᱤᱧ ᱫᱚ ᱟᱞᱚᱢ ᱦᱤᱲᱤᱧᱤᱧᱟ᱾ ᱤᱧ ᱯᱩᱭᱥᱟᱹᱧ ᱮᱢᱚᱜᱼᱟ ᱟᱨ ᱯᱩᱨᱟᱹᱧ ᱢᱮᱥᱟᱜᱼᱟ᱾ ᱮᱠᱮ ᱮᱠ ᱱᱚᱢᱵᱚᱨ ᱨᱮ ᱤᱧ ᱫᱚ ᱫᱚᱦᱚ ᱠᱟᱹᱧ ᱢᱮᱭᱟ᱾ ᱭᱟ, ᱦᱳᱭ, ᱢᱟᱲᱟᱝ ᱧᱚᱜ ᱨᱮ ᱵᱟᱲᱟᱭ ᱠᱮᱜᱼᱟᱢ᱾ ᱢᱟᱲᱟᱝ ᱫᱚ ᱟᱫᱚ ᱵᱟᱝ, ᱡᱚᱛᱚ ᱦᱚᱲ ᱢᱤᱫ ᱴᱷᱮᱱ ᱜᱮᱵᱚᱱ ᱛᱟᱦᱮᱸ ᱠᱚᱜ ᱫᱚ ᱱᱟᱜ, ᱵᱟᱲᱟᱭ ᱠᱮᱜᱼᱟᱢ᱾ ᱢᱤᱫ ᱴᱷᱮᱱ ᱜᱮ ᱵᱟᱝ? ᱦᱳᱭ, ᱟᱪᱪᱷᱟ, ᱴᱷᱤᱠ ᱜᱮᱭᱟ, ᱩᱱᱟᱹᱜ ᱠᱟᱛᱷᱟ ᱫᱚ ᱵᱟᱝᱟ, ᱟᱫᱚ ᱚᱱᱮ ᱚᱱᱠᱟ ᱠᱚᱱᱯᱷᱟᱨᱢ ᱦᱩᱭ ᱠᱟᱱᱟ, ᱵᱟᱲᱟᱭ ᱠᱮᱜᱼᱟᱢ᱾ ᱟᱫᱚ ᱪᱮᱫ ᱤᱧ ᱞᱟᱹᱭᱟ ᱢᱟᱥᱮ? ᱦᱚᱸ᱾ ᱟᱫᱚ ᱱᱟᱹᱭ ᱨᱟᱢᱚ ᱦᱚᱸᱭ ᱪᱟᱞᱟᱣᱮᱱᱟ᱾ ᱦᱳᱭ, ᱪᱟᱞᱟᱣᱮᱱᱟ ᱩᱱᱤ ᱢᱟ᱾ ᱦᱳᱭ, ᱟᱫᱚ ᱟᱢ ᱫᱮᱞᱟ ᱤᱧ ᱜᱚᱲᱚᱧ ᱛᱟᱞᱟᱝ ᱢᱮ᱾ ᱜᱚᱲᱚ ᱟᱢᱟᱹᱧ ᱵᱟ? ᱦᱳᱭ᱾ ᱪᱟᱞᱟᱣ ᱩᱛᱟᱹᱨᱚᱜ ᱟᱞᱟᱝ᱾ ᱡᱟᱣ, ᱪᱟᱞᱟᱣ ᱩᱛᱟᱹᱨ ᱦᱩᱭᱩᱜᱼᱟ, ᱫᱮᱞᱟ ᱟᱢ ᱞᱚᱜᱚᱱ ᱞᱚᱜᱚᱱ ᱧᱚᱜᱚᱜ ᱠᱟᱹᱱᱟᱹᱧ, ᱵᱟᱲᱟᱭ ᱠᱮᱜᱼᱟᱢ ᱤᱧ ᱦᱚᱸ᱾ ᱞᱚᱜᱚᱱ, ᱴᱷᱤᱠ ᱜᱮᱭᱟ, ᱪᱚᱞᱚ ᱛᱚᱵᱮ ᱞᱟᱝ ᱪᱟᱞᱟᱜᱼᱟ, ᱪᱚᱞᱚ, ᱫᱮᱞᱟ ᱦᱤᱡᱩᱜ᱾ ᱪᱟᱞᱟᱜ᱾ ᱪᱮᱫ ᱞᱮᱯᱟᱱᱟ? ᱛᱤᱨᱮᱢ ᱥᱮᱴᱮᱨ ᱟᱠᱟᱱᱟ? ᱦᱳᱭ, ᱦᱮᱡ ᱜᱚᱫ ᱟᱠᱟᱱᱟᱹᱧ ᱱᱤᱛᱚᱜ ᱜᱮ᱾ ᱚᱦᱚ, ᱱᱤᱛᱚᱜ ᱜᱮ ᱵᱟ᱾ ᱦᱳᱭ᱾ ᱟᱫᱚ ᱤᱧᱤᱧ ᱢᱮᱱᱮᱫᱼᱟ ᱠᱟᱹᱴᱤᱡ ᱞᱮᱴ ᱧᱚᱜ ᱮᱱᱟᱹᱧ ᱥᱮ, ᱤᱧ ᱢᱮᱱᱮᱫ ᱯᱟᱪᱮ ᱦᱮᱱᱟᱱ ᱨᱮ ᱦᱮᱡ ᱠᱟᱛᱮᱢ ᱛᱟᱺᱜᱤ ᱟᱠᱟᱫᱤᱧᱟ᱾ ᱵᱟᱝᱟ, ᱱᱤᱛ ᱱᱤᱛ ᱜᱤᱧ ᱦᱮᱡ ᱟᱠᱟᱱᱟ᱾ ᱚᱦᱚ, ᱡᱟᱦᱳ, ᱤᱧᱟᱹᱜ ᱠᱟᱛᱷᱟᱢ ᱫᱚᱦᱚ ᱠᱮᱜᱼᱟ, ᱚᱱᱟᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱵᱟᱲᱟᱭ ᱠᱮᱜᱼᱟᱢ᱾ ᱪᱤᱠᱟᱹ ᱵᱟᱹᱧ ᱫᱚᱦᱚᱭᱟ, ᱥᱟᱹᱨᱤᱧ ᱫᱩᱞᱟᱹᱲ ᱟᱠᱟᱫ ᱢᱮ ᱫᱚ᱾ ᱚᱦᱚ, ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ ᱡᱮ ᱥᱟᱹᱨᱤᱢ ᱫᱩᱞᱟᱹᱲ ᱟᱠᱟᱫᱤᱧᱟ᱾ ᱟᱫᱚ ᱪᱮᱫ ᱤᱧ ᱞᱟᱹᱭᱟ ᱢᱟᱥᱮ, ᱚᱱᱮ ᱡᱮ ᱟᱫᱚ ᱛᱮᱦᱮᱧ ᱱᱚᱰᱮ ᱨᱟᱭᱰᱤᱦᱟᱹ ᱨᱮ ᱡᱟᱛᱨᱟ ᱠᱟᱛᱷᱟᱧ ᱞᱟᱹᱭᱮᱫ ᱫᱚ, ᱧᱮᱞ ᱠᱮᱫ ᱫᱚᱞᱟᱝ᱾ ᱦᱳᱭ, ᱟᱫᱚ ᱟᱢ ᱜᱮ᱾ ᱤᱧ ᱫᱚ ᱪᱮᱫ? ᱭᱟ, ᱤᱧ ᱫᱚ ᱨᱮᱰᱤ ᱢᱮᱱᱟᱜ ᱟᱠᱟᱫᱤᱧᱟ, ᱠᱷᱟᱹᱞᱤ ᱟᱢ ᱜᱮᱢ ᱦᱩᱭ ᱞᱮᱠᱷᱟᱱ ᱜᱮ ᱦᱟᱱᱟ ᱴᱤᱠᱚᱴ ᱠᱟᱣᱩᱱᱴᱟᱨ ᱞᱟᱝ ᱪᱟᱞᱟᱜ ᱛᱮ ᱴᱤᱠᱚᱴ ᱞᱟᱝ ᱠᱚᱴᱟᱣ ᱟᱹᱜᱩᱭᱟ᱾ ᱤᱧ ᱫᱚ ᱨᱮᱰᱤ ᱜᱮ, ᱟᱢ ᱴᱷᱮᱱ ᱠᱟᱛᱷᱟ, ᱟᱢ ᱡᱩᱫᱤᱢ ᱴᱤᱠᱚᱴ ᱛᱟᱞᱟᱝ ᱠᱷᱟᱱ ᱫᱚ᱾ ᱭᱟ, ᱴᱤᱠᱚᱴ ᱫᱟᱭᱤᱛᱛᱚ ᱫᱚ ᱤᱧᱟᱹᱜ ᱠᱟᱱᱟ ᱥᱮ, ᱤᱧ ᱯᱩᱭᱥᱟᱹ ᱤᱧ ᱮᱢᱚᱜ ᱠᱟᱱᱟ, ᱵᱟᱲᱟᱭ ᱠᱮᱜᱼᱟᱢ᱾ ᱟᱫᱚ ᱟᱯᱮ ᱚᱲᱟᱜ ᱦᱚᱲ ᱠᱚ ᱪᱮᱫ ᱦᱚᱸ ᱵᱟᱠᱚ ᱞᱟᱹᱭᱟ ᱛᱚ ᱡᱮ ᱧᱤᱫᱟᱹᱢ ᱟᱫᱚᱜ ᱠᱟᱱᱟ ᱢᱮᱱᱛᱮ? ᱵᱟᱝᱟ, ᱟᱞᱮ ᱚᱲᱟᱜ ᱦᱚᱲ ᱫᱚᱧ ᱞᱟᱹᱭ ᱟᱠᱚᱣᱟ ᱡᱚᱴᱟᱣ ᱥᱟᱞᱟᱜ ᱤᱧ ᱪᱟᱞᱟᱜ ᱠᱟᱱᱟ ᱢᱮᱱᱛᱮ᱾ ᱚᱦᱚ, ᱛᱟ ᱢᱟᱱᱮ ᱟᱢ ᱫᱚ ᱪᱟᱞᱟᱠ ᱧᱚᱜ ᱜᱮ ᱛᱟᱞᱟᱝᱟ᱾ ᱢᱟᱱᱮ ᱮᱲᱮ ᱠᱟᱛᱷᱟ ᱞᱟᱹᱭ ᱫᱚ ᱟᱹᱰᱤ ᱡᱳᱨᱮᱢ ᱵᱟᱲᱟᱭᱟ ᱵᱟᱥᱮ? ᱱᱤᱦᱟᱹᱛᱤ ᱥᱮ᱾ ᱚᱦᱚ᱾ ᱫᱩᱞᱟᱹᱲ ᱞᱟᱹᱜᱤᱫ ᱛᱮᱠᱷᱟᱱ ᱫᱚ ᱮᱲᱮ ᱠᱟᱛᱷᱟ ᱨᱚᱲ ᱫᱚ ᱪᱮᱫ ᱦᱚᱸ ᱵᱟᱝ ᱠᱟᱱᱟ᱾ ᱚᱦᱚ, ᱪᱮᱫ ᱦᱚᱸ ᱵᱟᱝ ᱠᱟᱱᱟ᱾ ᱚᱱᱟ ᱢᱟ ᱴᱷᱤᱠ ᱠᱟᱛᱷᱟ ᱜᱮ᱾ ᱛᱚᱵᱮ ᱴᱤᱠᱚᱴ ᱟᱞᱟᱝ ᱵᱟᱥᱮ? ᱦᱮᱸ᱾ ᱦᱳᱭ, ᱤᱱᱟᱹ ᱠᱷᱟᱱ ᱫᱚ ᱴᱷᱤᱠᱚᱜᱼᱟ, ᱤᱱᱟᱹ ᱠᱷᱟᱱ ᱫᱚ ᱵᱟᱥᱮ? ᱤᱱᱟᱹ ᱠᱷᱟᱱ ᱫᱚ ᱢᱤᱫ ᱧᱤᱫᱟᱹ ᱞᱟᱝ ᱨᱚᱯᱚᱲᱟᱞᱟᱝ, ᱞᱟᱸᱫᱟᱭᱟᱞᱟᱝ, ᱛᱷᱩᱛᱤᱭᱟᱞᱟᱝ, ᱰᱤᱸᱜᱚᱰᱟᱞᱟᱝ, ᱡᱚᱛᱚ ᱨᱟᱹᱥᱠᱟᱹᱭᱟᱞᱟᱝ, ᱨᱚᱢᱚᱡᱟᱞᱟᱝ, ᱡᱚᱛᱚᱱᱟᱜ ᱞᱟᱝ ᱪᱤᱠᱟᱹᱭᱟ ᱵᱟᱥᱮ? ᱮ ᱥᱩᱱᱤᱞ, ᱭᱟ ᱢᱟ ᱞᱚᱜᱚᱱᱚᱜ ᱢᱮ, ᱤᱧ ᱫᱚ ᱱᱤᱛ ᱱᱤᱛ ᱛᱮ ᱟᱨᱚ ᱚᱠᱟ ᱞᱮᱠᱟ ᱪᱚᱧ ᱵᱩᱡᱷᱟᱹᱣ ᱤᱫᱤ ᱪᱟᱵᱟ ᱜᱚᱫ ᱠᱮᱫ᱾ ᱚᱠᱟ ᱞᱮᱠᱟᱭᱟᱢ ᱵᱩᱡᱷᱟᱹᱣ ᱜᱚᱫ ᱠᱮᱫᱟ? ᱟᱪᱪᱷᱟ, ᱦᱮᱱᱟᱝ ᱦᱟᱸᱰᱮ ᱛᱤᱸᱜᱩ ᱦᱚᱴᱚ ᱟᱠᱟᱫᱤᱧᱟ, ᱱᱤᱛ ᱫᱷᱟᱹᱵᱤᱡ ᱦᱚᱸ ᱨᱚᱯᱚᱲ ᱠᱟᱱ ᱜᱮᱫᱚ, ᱞᱟᱸᱫᱟ ᱠᱟᱛᱮᱢ ᱨᱚᱯᱚᱲ ᱠᱟᱱᱟ᱾ ᱤᱧ ᱫᱚ ᱱᱤᱛ ᱱᱤᱛ ᱛᱮᱜᱮ ᱚᱠᱟ ᱞᱮᱠᱟ ᱠᱚᱪᱚᱧ ᱵᱩᱡᱷᱟᱹᱣ ᱪᱟᱵᱟ ᱠᱮᱫᱼᱟ, ᱯᱩᱨᱟᱹ ᱞᱚᱜᱚᱱ ᱪᱟᱵᱟᱭᱮᱱᱟ, ᱵᱟᱰᱟᱭ ᱠᱮᱫᱼᱟᱢ᱾ ᱭᱟ, ᱞᱚᱜᱚᱱ ᱪᱟᱵᱟᱜ ᱠᱟᱱᱟᱢ᱾ ᱭᱟ, ᱢᱟ ᱞᱚᱜᱚᱱᱚᱜ ᱢᱮᱥᱮ᱾ ᱞᱚᱜᱚᱱ, ᱭᱟ, ᱦᱳ, ᱞᱚᱜᱚᱱ ᱠᱷᱟᱱᱤᱧ ᱞᱚᱜᱚᱱᱚᱜ, ᱦᱟᱯᱮ ᱥᱮ, ᱟᱢ ᱫᱷᱳᱨᱡᱚ ᱠᱟᱹᱴᱤᱡ ᱫᱷᱚᱨᱟᱣ ᱛᱟᱞᱟᱝ ᱢᱮ, ᱵᱟᱰᱟᱭ ᱠᱮᱫᱟᱢ᱾ ᱫᱷᱳᱨᱡᱚᱧ ᱫᱷᱚᱨᱟᱣᱟ? ᱦᱳᱭ᱾ ᱟᱫᱚ ᱤᱧ ᱫᱚ ᱫᱷᱳᱨᱡᱚ ᱵᱟᱹᱧ ᱫᱷᱚᱨᱟᱣ ᱫᱟᱲᱮᱭᱟᱜᱼᱟ᱾ ᱚᱦᱚ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ, ᱪᱮᱫ ᱠᱷᱟᱹᱛᱤᱨ ᱫᱷᱳᱨᱡᱚ ᱫᱷᱚᱨᱟᱣ ᱠᱟᱛᱷᱟᱢ ᱞᱟᱹᱭᱟᱹᱧ ᱠᱟᱱᱟ᱾ ᱯᱩᱭᱥᱟᱹ ᱵᱟᱹᱧ ᱮᱢ ᱠᱟᱜ ᱢᱮ ᱫᱚ, ᱚᱱᱟ ᱠᱷᱟᱹᱛᱤᱨ ᱵᱟ? ᱴᱷᱤᱠ ᱜᱮᱭᱟ, ᱤᱧ ᱯᱩᱭᱥᱟᱹ ᱱᱤᱛᱤᱧ ᱮᱢ ᱩᱛᱟᱹᱨᱟᱢ ᱠᱟᱱᱟ᱾ ᱱᱮ, 200 ᱴᱟᱠᱟ ᱟᱢᱮᱢ ᱞᱟᱹᱭ ᱞᱮᱜᱼᱟ, 200 ᱡᱟᱭᱜᱟ ᱨᱮ ᱤᱧ 500 ᱴᱟᱠᱟᱧ ᱮᱢᱟᱢ ᱠᱟᱱᱟ᱾ ᱟᱨ ᱪᱚᱞᱚ, ᱞᱚᱜᱚᱱ ᱪᱚᱞᱚ᱾ ᱞᱚᱜᱚᱱ ᱪᱚᱞᱚ, ᱚᱠᱟᱛᱮ? ᱟᱢ ᱥᱟᱲᱟ ᱫᱚ ᱱᱤᱛ ᱛᱮᱜᱮᱢ ᱦᱤᱲᱤᱧ ᱠᱮᱜᱼᱟ᱾ ᱭᱟ, ᱦᱟᱸᱰᱮ ᱨᱟᱢᱚ ᱛᱟᱵᱚᱱ ᱵᱚᱱ ᱨᱚᱯᱚᱲ ᱞᱮᱱ ᱫᱚ ᱡᱮ ᱢᱟᱴᱟᱥ ᱠᱟᱛᱮ ᱴᱟᱱᱟᱣ ᱦᱩᱭᱩᱜᱼᱟ, ᱚᱱᱟᱛᱤᱧ ᱞᱟᱹᱭᱟ ᱪᱚᱞᱚ ᱞᱚᱜᱚᱱ ᱱᱩᱭ ᱞᱟᱝ ᱤᱫᱤᱭ ᱞᱮᱜᱮ᱾ ᱦᱟᱸᱰᱮ ᱱᱟᱜ ᱨᱟᱢᱚ ᱪᱮᱫ ᱪᱚ ᱨᱮᱰᱤ ᱦᱩᱭᱮᱱᱟ ᱢᱟᱴᱟᱥ ᱞᱟᱹᱜᱤᱫ᱾ ᱪᱚ, ᱪᱚ, ᱞᱚᱜᱚᱱ ᱪᱚ, ᱪᱚ᱾ ᱢᱮᱱᱰᱷᱟ ᱥᱚᱲᱟ, ᱱᱚᱣᱟ ᱫᱚ ᱪᱮᱫ ᱭᱟᱢ ᱞᱟᱹᱭᱟ? ᱪᱮᱫ ᱤᱧ ᱞᱟᱹᱭᱟ? ᱡᱟᱦᱟᱸ ᱵᱩᱡᱷᱟᱹᱣ ᱠᱮᱜᱼᱟ ᱚᱱᱟᱜᱤᱧ ᱞᱟᱹᱭ ᱠᱮᱜᱼᱟ᱾ ᱚᱱᱟᱜᱮᱢ ᱞᱟᱹᱭ ᱠᱮᱜᱼᱟ᱾ ᱟᱢ ᱫᱚ ᱞᱟᱡᱟ ᱥᱚᱨᱚᱢ ᱢᱤᱫᱴᱤᱡ ᱵᱟᱢ ᱵᱩᱡᱷᱟᱹᱣᱮᱜᱼᱟ᱾ ᱟᱢ ᱫᱚ ᱱᱩᱭ ᱫᱚ ᱪᱤᱞᱤᱢ ᱵᱷᱟᱹᱵᱤ ᱠᱮᱫᱮᱭᱟ ᱞᱟᱹᱭ ᱢᱮᱥᱮ ᱭᱟ? ᱪᱤᱞᱤ ᱵᱟ? ᱭᱟ, 200 ᱵᱟᱞᱟ᱾ 200 ᱵᱟᱞᱟ᱾ ᱛᱷᱟᱯᱟ ᱢᱮᱭᱟ ᱞᱟᱝ ᱫᱷᱩᱲ ᱢᱮ, ᱵᱟᱰᱟᱭ ᱠᱮᱭᱟᱢ᱾ ᱛᱷᱟᱯᱟᱭᱤᱧᱟ? ᱭᱟ, ᱪᱮᱫᱟᱜ ᱮᱢ ᱛᱷᱟᱯᱟᱭᱤᱧᱟ? ᱭᱟ, ᱪᱮᱫᱟᱜ ᱤᱧ ᱛᱷᱟᱯᱟ ᱢᱮᱭᱟ? ᱟᱢ ᱫᱚ ᱢᱤᱫᱴᱤᱡ ᱠᱚ ᱞᱟᱹᱭᱟᱢᱟ, ᱟᱢ ᱫᱚ ᱟᱨ ᱢᱤᱫᱴᱤᱡ ᱵᱩᱡᱷᱟᱹᱣ ᱢᱮ᱾ ᱟᱨ ᱢᱤᱫᱴᱮᱱ? ᱦᱳᱭ᱾ ᱟᱫᱚ ᱟᱢ ᱫᱚ ᱚᱠᱟ ᱢᱟᱴᱮᱥ ᱠᱟᱛᱷᱟᱢ ᱞᱟᱹᱭᱮᱫ ᱛᱟᱦᱮᱸᱫ ᱛᱮᱭᱟ? ᱱᱚᱣᱟ ᱢᱟᱴᱮᱥ ᱠᱟᱛᱷᱟ ᱜᱮᱢ ᱞᱟᱹᱭᱮᱫ ᱛᱟᱦᱮᱸᱫ ᱫᱚ᱾ ᱱᱚᱣᱟ ᱢᱟᱴᱮᱥ, ᱛᱷᱤᱨᱚᱜ ᱢᱮ, ᱛᱷᱤᱨᱚᱜ ᱢᱮ᱾ ᱤᱧ ᱫᱚ ᱱᱚᱣᱟ ᱢᱟᱴᱮᱥ ᱠᱟᱛᱷᱟ ᱫᱚ ᱵᱟᱹᱧ ᱞᱟᱹᱭᱮᱫ ᱛᱟᱦᱮᱸᱫ᱾ ᱭᱟ, ᱟᱹᱞᱤᱧ ᱨᱟᱢᱚ ᱛᱟᱹᱞᱤᱧ ᱫᱚᱞᱤᱧ ᱨᱚᱯᱚᱲ ᱞᱮᱱᱟ ᱡᱮ ᱥᱩᱠᱨᱤ ᱡᱤᱞ ᱫᱷᱤᱱᱟᱹᱝ ᱢᱟᱴᱮᱥ ᱠᱟᱛᱮᱫ ᱯᱟᱹᱣᱨᱟᱹ ᱵᱚᱱ ᱴᱟᱱᱟᱣᱟ᱾ ᱚ ᱦᱚ, ᱟᱢ ᱫᱚ ᱛᱚᱵᱮ ᱥᱩᱠᱨᱤ ᱡᱤᱞ ᱢᱟᱴᱮᱥ ᱠᱟᱛᱮ ᱯᱟᱹᱣᱨᱟᱹ ᱵᱚᱱ ᱴᱟᱱᱟᱣᱟ, ᱚᱱᱟᱢ ᱞᱟᱹᱭᱮᱫ ᱛᱟᱦᱮᱸᱫ? ᱭᱟ, ᱦᱳᱭ, ᱚᱱᱟᱧ ᱞᱟᱹᱭᱮᱫ ᱛᱟᱦᱮᱸᱫ᱾ ᱟᱢ ᱫᱚ ᱢᱟᱥᱮ ᱱᱚᱰᱮ ᱦᱮᱡ ᱠᱟᱛᱮ ᱪᱮᱫ ᱦᱚᱸ ᱵᱟᱢ ᱵᱩᱡᱷᱟᱹᱣ ᱠᱟᱛᱮ ᱱᱟᱹᱭ ᱥᱟᱢᱱᱟ ᱨᱮ ᱦᱟᱱᱟ ᱱᱟᱣᱟ ᱠᱟᱛᱷᱟᱢ ᱞᱟᱹᱭᱮᱜᱼᱟ᱾ ᱱᱤᱛ ᱢᱟ ᱟᱹᱰᱤ ᱞᱟᱡᱟᱣ ᱜᱤᱧ ᱵᱩᱡᱷᱟᱹᱣ ᱠᱮᱫ ᱫᱚ᱾ ᱮ ᱥᱩᱱᱤᱞ, ᱢᱟ, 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 ᱨᱚᱯᱚᱲ ᱵᱤᱱ, ᱢᱟ, ᱢᱟ᱾ ᱱᱟᱛᱮ ᱨᱮ ᱛᱮᱜᱮ ᱦᱟᱛᱟᱲ ᱠᱟᱜ ᱢᱮ᱾ ᱪᱟᱞᱟᱜ ᱢᱮ ᱛᱚ, ᱪᱟᱞᱟᱜ ᱢᱮ᱾ ᱱᱩᱭ ᱢᱮᱰᱷᱟ ᱥᱚᱲᱟ, ᱱᱚᱰᱮ ᱫᱩᱱᱤᱭᱟᱹ ᱠᱟᱛᱷᱟᱭ ᱞᱟᱹᱭᱮᱜᱼᱟ ᱱᱚᱰᱮ᱾ ᱵᱟᱝᱟ, ᱪᱮᱫ ᱦᱚᱸ ᱵᱟᱝᱟ, ᱢᱟᱱᱮ ᱠᱟᱛᱷᱟ ᱫᱚ ᱱᱚᱰᱮ ᱯᱩᱭᱥᱟᱹᱭ ᱮᱢ ᱦᱚᱴᱚ ᱟᱹᱫᱤᱧᱟ, ᱟᱫᱚ ᱫᱷᱤᱱᱟᱹᱝ ᱱᱟᱜ ᱴᱤᱠᱚᱴ ᱟᱞᱟᱝ ᱥᱮ, ᱚᱱᱟ ᱯᱩᱭᱥᱟᱹ ᱜᱮ ᱮᱢ ᱦᱚᱴᱚ ᱟᱹᱫᱤᱧᱟ᱾ ᱟᱫᱚ, ᱦᱳᱭ, ᱚᱱᱟ ᱠᱟᱛᱷᱟ ᱜᱮ᱾ ᱢᱟ ᱫᱩ, ᱛᱟᱦᱮᱸ ᱦᱟᱛᱟᱲᱚᱜ ᱢᱮ, ᱛᱟᱦᱮᱸ ᱦᱟᱛᱟᱲᱚᱜ ᱢᱮ᱾ ᱠᱷᱟᱨᱟᱯ ᱫᱚ ᱱᱟᱜ ᱟᱞᱚᱢ ᱵᱷᱟᱹᱵᱤᱭᱟ, ᱵᱩᱡᱷᱟᱹᱣ ᱠᱮᱜᱼᱟᱢ, ᱟᱸᱡᱚᱢ ᱟᱠᱟᱫ ᱨᱮᱦᱚᱸ ᱟᱞᱚᱢ ᱵᱷᱟᱹᱵᱤᱭᱟ ᱠᱷᱟᱨᱟᱯ ᱫᱚ, ᱵᱟᱲᱟᱭ ᱠᱮᱜᱼᱟᱢ᱾ ᱵᱟᱝᱟ, ᱤᱧ ᱫᱚ ᱵᱟᱹᱧ ᱵᱷᱟᱹᱵᱤᱭᱟ᱾ ᱦᱳᱭ, ᱵᱟᱢ ᱵᱷᱟᱹᱵᱤᱭᱟ, ᱚᱱᱟ ᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱫᱚ ᱪᱮᱫ ᱤᱧ ᱞᱟᱹᱭᱟ ᱢᱟᱥᱮ? ᱱᱚᱛᱮ ᱨᱮᱫᱚ ᱤᱱᱟᱹ ᱜᱮᱞᱟᱝ ᱛᱟᱦᱮᱱᱟ, ᱵᱟᱲᱟᱭ ᱠᱮᱜᱼᱟᱢ᱾ ᱟᱫᱚ ᱪᱚᱞᱚ ᱚᱱᱛᱮ ᱨᱮ ᱡᱟᱦᱟᱸ ᱜᱮ ᱥᱯᱳᱨᱴ ᱴᱟᱺᱰᱤ ᱠᱚᱨᱮ ᱫᱟᱬᱟ ᱵᱟᱲᱟ ᱠᱟᱛᱮᱫ, ᱡᱟᱛᱨᱟ ᱴᱤᱠᱚᱴ ᱨᱮ ᱡᱟᱛᱨᱟ ᱧᱮᱞ ᱦᱩᱭᱩᱜᱼᱟ, ᱵᱟᱲᱟᱭ ᱠᱮᱜᱼᱟᱢ᱾ ᱦᱳᱭ, ᱛᱚᱵᱮ᱾ ᱥᱮ ᱪᱮᱫ ᱮᱢ ᱞᱟᱹᱭᱮᱜᱼᱟ? ᱵᱟᱝᱟ, ᱚᱱᱟ ᱜᱮ ᱤᱧ ᱞᱟᱹᱭᱮᱜᱼᱟ᱾ ᱚᱱᱟ ᱜᱮ ᱵᱟ? ᱦᱳᱭ᱾ ᱴᱷᱤᱠ ᱜᱮᱭᱟ, ᱛᱚᱵᱮ ᱪᱟᱞᱟᱜ ᱟᱞᱟᱝ ᱥᱮ? ᱦᱳᱭ, ᱪᱟᱞᱟᱜ᱾ ᱦᱳᱭ, ᱫᱮᱞᱟ, ᱫᱮᱞᱟ, ᱦᱤᱡᱩᱜ ᱛᱚᱵᱮ᱾ ᱭᱟ ᱢᱟ, ᱱᱚᱛᱮ ᱨᱮᱢᱟ ᱟᱹᱰᱤ ᱠᱟᱹᱴᱤᱡ ᱠᱟᱹᱴᱤᱡ ᱵᱮᱸᱜᱟᱲ ᱜᱤᱧ ᱧᱮᱞᱮᱫ ᱫᱚ᱾ ᱦᱟᱯᱮ ᱦᱟᱱᱛᱮᱧ ᱪᱟᱞᱟᱣ ᱧᱚᱜ ᱞᱮᱱ ᱜᱮ᱾ ᱱᱩᱭ ᱥᱟᱞᱟ ᱥᱩᱠᱨᱤ ᱦᱚᱸ, ᱭᱟ, ᱟᱫᱚ ᱩᱱ ᱞᱚᱜᱚᱱ ᱥᱚ ᱢᱮᱭᱟ ᱢᱮᱱᱛᱮᱢ ᱦᱮᱡ ᱩᱛᱟᱹᱨᱚᱜᱼᱟ ᱥᱮᱭᱟ? ᱭᱟ, ᱵᱟᱝᱠᱷᱟᱱ ᱱᱚᱰᱮ ᱠᱟᱹᱴᱤᱡ ᱥᱟᱦᱟ ᱧᱚᱜ ᱦᱚᱪᱚᱧ ᱢᱮ, ᱤᱱᱟᱹ ᱯᱚᱨᱮ ᱦᱤᱡᱩᱜ ᱢᱮ ᱱᱟᱜ᱾ ᱚᱱᱟ ᱫᱚ ᱵᱟᱝᱟ᱾ ᱦᱩᱴ ᱵᱮ᱾ ᱱᱩᱭ ᱥᱟᱞᱟ, ᱦᱩᱴ᱾ ᱟᱹᱰᱤ ᱡᱩᱢᱲᱤ ᱥᱩᱠᱨᱤ ᱫᱚᱭᱟ᱾ ᱥᱟᱞᱟ ᱥᱚ ᱜᱚᱫ ᱠᱮᱫᱮᱭᱟ, ᱥᱤᱫᱷᱟᱹᱭᱟ ᱯᱤᱰᱜᱟᱹᱣ ᱦᱮᱡ ᱮᱱ ᱫᱚ᱾ ᱱᱚᱝᱠᱟᱱ ᱠᱚ ᱫᱚ ᱥᱟᱞᱟ ᱯᱟᱹᱪᱷᱞᱟᱹ ᱠᱚᱨᱮ ᱠᱷᱚᱱ ᱦᱮᱡ ᱟᱛᱮ ᱠᱚ ᱛᱟᱹᱜᱩᱢ ᱢᱮᱭᱟ᱾ ᱟᱹᱰᱤ ᱡᱩᱢᱲᱤ ᱞᱮᱠᱟ ᱱᱩᱭ ᱦᱚᱸ ᱵᱟᱹᱭ ᱵᱟᱹᱭ ᱛᱮ ᱥᱩᱨ ᱦᱤᱡᱩᱜ ᱠᱟᱱ ᱛᱟᱦᱮᱸᱫ ᱫᱚ᱾ ᱵᱷᱟᱹᱜᱤ ᱫᱩᱧ ᱠᱚᱭᱚᱜ ᱧᱮᱞᱟᱢ ᱠᱮᱫᱮᱭᱟ᱾ ᱦᱮᱭ, ᱭᱟ ᱴᱤᱞᱚ ᱟᱢ? ᱮ ᱴᱤᱞᱚ, ᱵᱟᱹᱭ᱾ ᱫᱤᱱ ᱛᱤᱱᱟᱹᱜ ᱵᱟᱹᱧ ᱧᱮᱞ ᱧᱟᱢᱮᱫ ᱢᱮᱭᱟ, ᱠᱷᱟᱹᱞᱤ ᱢᱮᱫ ᱦᱟᱱᱛᱮ ᱮᱢ ᱫᱟᱯᱟᱞ ᱟᱠᱟᱫ ᱛᱟᱢ ᱛᱮ ᱵᱟᱠᱚ ᱧᱮᱞ ᱧᱟᱢᱮᱫ ᱢᱮᱭᱟ ᱵᱟᱭᱟ᱾ ᱵᱮᱨᱮᱫ ᱞᱮᱱ ᱢᱮᱥᱮ᱾ ᱛᱤᱸᱜᱩ ᱞᱮᱱ ᱢᱮᱭᱟ᱾ ᱦᱮᱸᱭᱟ, ᱭᱟ ᱚᱱᱠᱟ ᱡᱩᱫᱤ ᱵᱮᱸᱜᱟᱲ ᱡᱚᱢ ᱥᱟᱱᱟᱭᱮᱫ ᱢᱮᱭᱟ, ᱭᱟ ᱵᱟᱢ ᱠᱚᱭᱤᱧ ᱠᱟᱱᱟ, ᱭᱟ ᱪᱮᱫ ᱮᱢ ᱠᱩᱢᱵᱽᱲᱩᱭᱮᱫᱼᱟ ᱦᱮᱸᱭᱟ? ᱦᱮᱸᱭᱟ᱾ ᱵᱟᱝᱟ, ᱵᱮᱸᱜᱟᱲ ᱠᱩᱢᱵᱽᱲᱩ ᱫᱚ ᱵᱟᱹᱧ ᱦᱮᱡ ᱟᱠᱟᱱᱟ᱾ ᱵᱮᱸᱜᱟᱲ ᱠᱩᱢᱵᱽᱲᱩ ᱫᱚ ᱵᱟᱝᱟ᱾ ᱦᱮᱸᱭᱟ᱾ ᱪᱮᱫ ᱭᱟ? ᱭᱟ, ᱪᱮᱫ ᱞᱮᱠᱟ ᱥᱚᱧ ᱠᱟᱱ ᱫᱚ? ᱦᱮᱸᱭᱟ ᱴᱤᱞᱚ, ᱦᱟᱱᱮ, ᱟᱫᱚ ᱯᱷᱩᱨᱟᱜ ᱞᱮᱠᱟᱢ ᱪᱤᱰᱤᱨ ᱠᱟᱜᱼᱟ᱾ ᱦᱮᱸ ᱛᱮ ᱴᱤᱞᱚ, ᱟᱢ ᱫᱚ ᱞᱟᱡᱟᱣ ᱠᱚᱫᱚᱢ ᱵᱩᱡᱷᱟᱹᱣᱮᱫᱼᱟ ᱥᱮ ᱵᱟᱝᱟ? ᱩᱱᱟᱹᱜ ᱢᱟᱨᱟᱝ ᱰᱟᱹᱦᱤ ᱢᱮᱱᱟᱜ ᱟᱠᱟᱫᱼᱟ, ᱚᱱᱛᱮ ᱫᱚᱢ ᱵᱟᱹᱜᱤᱭᱟᱜ ᱛᱮ, ᱱᱟ ᱤᱧᱟᱹᱜ ᱵᱮᱸᱜᱟᱲ ᱵᱟᱲᱜᱮᱢ ᱦᱮᱡ ᱟᱠᱟᱱ ᱛᱮ ᱦᱟᱸᱰᱮᱢ ᱪᱤᱰᱤᱨ ᱠᱟᱜᱼᱟ ᱯᱷᱩᱨᱟᱜ ᱞᱮᱠᱟ ᱵᱟ᱾ ᱡᱟᱭᱜᱟ ᱵᱟᱢ ᱧᱟᱢ ᱞᱮᱜᱼᱟ ᱰᱟᱹᱦᱤ ᱨᱮ? ᱮ ᱞᱚᱠᱷᱚᱱ ᱫᱟ, ᱡᱟᱭᱜᱟ ᱫᱚᱧ ᱧᱟᱢ ᱞᱮᱫ ᱜᱮᱭᱟ ᱰᱟᱹᱦᱤ ᱥᱮᱫ ᱨᱮ᱾ ᱟᱫᱚ ᱪᱮᱫ ᱤᱧ ᱪᱤᱠᱟᱹᱭᱟ? ᱯᱮᱥᱚᱨ ᱮᱱᱟᱹᱧ ᱪᱮ, ᱚᱱᱟ ᱠᱷᱟᱹᱛᱤᱨ ᱵᱟᱹᱧ ᱠᱚᱱᱴᱨᱳᱞ ᱫᱟᱲᱮᱭᱟᱜ ᱞᱮᱠᱟᱧ ᱵᱩᱡᱷᱟᱹᱣ ᱠᱮᱫ ᱛᱮ, ᱟᱫᱚ ᱰᱟᱹᱦᱤ ᱥᱮᱱ ᱵᱟᱹᱜᱤ ᱠᱟᱛᱮ ᱱᱚᱰᱮ ᱜᱮᱧ ᱵᱚᱨᱟᱛ ᱠᱮᱜᱼᱟ᱾ ᱦᱳᱭᱟ, ᱵᱮᱨᱮᱫ ᱛᱚᱨᱟ ᱟᱯᱮ ᱢᱟ ᱠᱷᱩᱭᱱᱤᱢ ᱡᱚᱢᱟ, ᱟᱫᱚ ᱵᱟᱢ ᱯᱨᱮᱥᱚᱨᱚᱜᱼᱟ ᱵᱟ? ᱟᱫᱚ ᱡᱚᱢ ᱞᱟᱜᱼᱟ, ᱵᱟᱹᱧ ᱵᱷᱟᱹᱵᱤ ᱜᱚᱫ ᱞᱮᱫᱼᱟ ᱩᱱᱟᱹᱝ ᱤᱧ ᱯᱨᱮᱥᱚᱨ ᱩᱛᱟᱹᱨᱚᱜᱼᱟ ᱢᱮᱱᱛᱮ᱾ ᱩᱱᱟᱹᱝ ᱯᱨᱮᱥᱚᱨᱚᱜᱼᱟ ᱢᱮᱱᱛᱮ᱾ ᱤᱧ ᱫᱚ ᱚᱱᱟ ᱠᱚᱫᱚ ᱵᱟᱹᱧ ᱵᱟᱲᱟᱭᱟ᱾ ᱤᱧᱟᱹᱜ ᱵᱮᱸᱜᱟᱲ ᱵᱟᱲᱜᱮ ᱨᱮᱢ ᱦᱮᱡ ᱟᱠᱟᱱ ᱛᱮ ᱦᱟᱸᱰᱮ ᱠᱷᱚᱛᱮᱢ ᱮᱢᱟᱜ ᱠᱟᱱᱟ ᱵᱟ? ᱞᱚᱜᱚᱱ ᱦᱟᱹᱨ ᱛᱟᱢ᱾ ᱮ ᱞᱚᱠᱷᱚᱱ ᱫᱟ, ᱱᱚᱣᱟ ᱵᱮᱸᱜᱟᱲ ᱫᱟᱨᱮ ᱨᱮᱫᱚ ᱠᱷᱚᱛᱤᱧ ᱮᱢ ᱠᱟᱣᱟ᱾ ᱱᱤᱭᱟᱹ ᱯᱚᱨᱮ ᱫᱚ ᱱᱟᱜ ᱟᱫᱚ ᱵᱮᱸᱜᱟᱲ ᱢᱚᱴᱟ ᱢᱚᱴᱟ ᱡᱚᱜᱼᱟ᱾ ᱛᱷᱤᱨᱩ ᱢᱮᱭᱟ᱾ ᱥᱟᱲᱟ ᱯᱩᱨᱟᱹ ᱞᱮᱠᱟᱢ ᱪᱤᱰᱤᱨ ᱟᱠᱟᱫ ᱛᱮ ᱤᱭᱟᱹ ᱠᱷᱚᱛᱮᱢ ᱮᱢᱟᱜ ᱠᱟᱱᱟ ᱵᱟ? ᱤᱧ ᱦᱚᱸ ᱩᱱᱟᱹᱜ ᱠᱟᱛᱷᱟ ᱠᱚᱫᱚ ᱟᱞᱚᱢ ᱞᱟᱹᱭᱟᱹᱧᱟ, ᱪᱮᱫ ᱞᱮᱠᱟᱛᱮᱢ ᱦᱟᱹᱨᱮᱫ ᱛᱟᱢᱟ ᱦᱟᱹᱨ ᱛᱟᱢ᱾ ᱥᱟᱞᱟ ᱱᱩᱭ ᱞᱚᱠᱷᱚᱱ ᱫᱟ ᱦᱟᱹᱨ ᱦᱚᱪᱚᱧᱟ᱾ ᱫᱟᱹᱭ ᱥᱟᱞᱟ, ᱭᱟ ᱪᱤᱠᱟᱹᱢ ᱦᱟᱹᱨᱟ? ᱱᱚᱣᱟ ᱢᱟ ᱯᱩᱨᱟᱹ ᱞᱮᱠᱟ ᱦᱟᱱᱛᱮ ᱱᱟᱛᱮ ᱯᱟᱹᱥᱤᱨ ᱪᱟᱵᱟ ᱟᱠᱟᱱ ᱫᱚ᱾ ᱥᱟᱞᱟ, ᱵᱩᱜᱤ ᱵᱩᱜᱤ ᱱᱟ ᱥᱩᱠᱨᱤ ᱦᱮᱡ ᱞᱮᱱᱟ᱾ ᱪᱮᱫᱟᱜ ᱪᱚ ᱤᱧ ᱞᱟᱜᱟ ᱠᱮᱫᱮᱭᱟ? ᱟᱨ ᱵᱟᱝᱠᱷᱟᱱ ᱩᱱᱤ ᱛᱟᱹᱱᱤᱡ ᱜᱮ ᱡᱚᱢ ᱪᱟᱵᱟᱭ ᱠᱮᱭᱟ᱾ ᱞᱟᱜᱟ ᱢᱟᱧ ᱞᱟᱜᱟ ᱦᱩᱭ ᱠᱮᱫᱮᱭᱟ, ᱟᱫᱚ ᱱᱩᱭ ᱢᱟ ᱦᱟᱹᱨᱮ ᱵᱷᱮᱡᱟᱧ ᱠᱟᱱᱟ᱾ ᱫᱟᱹᱭ ᱥᱟᱞᱟ, ᱚᱠᱚᱭᱟᱜ ᱦᱟᱹᱨᱟ ᱱᱚᱣᱟ ᱫᱚ? ᱤᱧ ᱠᱚᱫᱚ ᱵᱟᱹᱧ ᱦᱟᱹᱨ ᱠᱷᱟᱱ ᱜᱮ᱾ ᱮ ᱴᱤᱞᱚ, ᱪᱮᱫ ᱮᱢ ᱵᱚᱠᱚᱨ ᱵᱚᱠᱚᱨᱚᱜ ᱠᱟᱱᱟ? ᱤᱧ ᱫᱚ ᱩᱱᱟᱹᱜ ᱠᱟᱛᱷᱟ ᱫᱚ ᱟᱞᱚᱢ ᱞᱟᱹᱭᱟᱹᱧᱟ, ᱪᱮᱫ ᱞᱮᱠᱟᱛᱮᱢ ᱦᱟᱹᱨᱮᱫ ᱛᱟᱢᱟ ᱦᱟᱹᱨ ᱛᱟᱢ᱾ ᱮ ᱞᱚᱠᱷᱚᱱ ᱫᱟ, ᱠᱟᱛᱷᱟ ᱪᱮᱫ ᱪᱤᱠᱟᱹᱭᱮᱱᱟ ᱢᱟᱥᱮ? ᱦᱳᱭ, ᱠᱟᱛᱷᱟ ᱫᱚ ᱱᱚᱣᱟ ᱠᱟᱱᱟ, ᱱᱚᱣᱟ ᱫᱚ ᱱᱚᱰᱮ ᱜᱮᱞᱟᱝ ᱛᱚᱯᱟ ᱠᱟᱜᱼᱟ᱾ ᱱᱚᱰᱮ ᱜᱮᱞᱟᱝ ᱛᱚᱯᱟ ᱠᱟᱜᱼᱟ᱾ ᱦᱳᱭ, ᱟᱵᱚ ᱱᱚᱣᱟ ᱫᱚ ᱚᱠᱟ ᱞᱮᱠᱟᱢ ᱦᱟᱹᱨ ᱜᱤᱰᱤᱭᱟ ᱢᱟᱥᱮ? ᱟᱢ ᱥᱟᱞᱟ ᱫᱚ ᱦᱩᱸᱥ ᱠᱚᱫᱚ ᱢᱮᱱᱟᱜ ᱛᱟᱢᱟ ᱥᱮ ᱵᱟᱝᱟ ᱭᱟ? ᱱᱚᱰᱮ ᱵᱮᱸᱜᱟᱲ ᱵᱟᱲᱜᱮ ᱨᱮ ᱦᱮᱡ ᱠᱟᱛᱮᱢ ᱤᱡᱟ ᱵᱟᱭᱟ᱾ ᱟᱫᱚ ᱞᱟᱹᱭ ᱫᱩᱧ ᱱᱚᱝᱠᱟ ᱵᱟᱹᱧ ᱠᱚᱱᱴᱨᱳᱞ ᱫᱟᱲᱮᱭᱟᱜᱼᱟ, ᱯᱮᱥᱚᱨ ᱨᱮᱱᱟᱹᱧ᱾ ᱠᱚᱱᱴᱨᱳᱞ ᱫᱟᱲᱮᱭᱟᱜᱼᱟ᱾ ᱯᱮᱥᱚᱨ ᱮᱱᱟ᱾ ᱦᱮᱸ ᱛᱮᱭᱟ ᱞᱚᱠᱷᱚᱱ ᱫᱟ, ᱱᱚᱣᱟ ᱵᱮᱸᱜᱟᱲ ᱫᱟᱨᱮ ᱨᱮᱫᱚ ᱚᱠᱟ ᱞᱮᱠᱟᱱ ᱨᱟᱱ ᱭᱟᱢ ᱮᱢᱟ? ᱦᱟᱱᱮ ᱥᱩᱱᱩᱢ ᱜᱮ ᱧᱮᱞᱚᱜ ᱠᱟᱱᱟ, ᱟᱨᱦᱚᱸ ᱦᱟᱱᱮ ᱢᱟᱹᱨᱤᱪ ᱪᱚᱠᱟᱜ ᱠᱚ᱾ ᱭᱟ ᱥᱯᱨᱮ᱾ ᱤᱧ ᱫᱚ ᱵᱟᱹᱧ ᱥᱯᱨᱮ ᱟᱠᱟᱫ᱾ ᱱᱟᱹᱭ ᱴᱤᱞᱚ ᱜᱮ ᱥᱯᱨᱮ ᱟᱠᱟᱫ ᱟᱡᱟᱜ ᱚᱱᱟ ᱯᱟᱹᱪᱷᱞᱟᱹ ᱢᱮᱥᱤᱱ ᱛᱮ᱾ ᱯᱟᱹᱪᱷᱞᱟᱹ ᱢᱮᱥᱤᱱ ᱛᱮ ᱵᱟᱝ᱾ ᱮᱛᱮᱭᱟ ᱛᱮ ᱤᱧ ᱢᱟᱧ ᱞᱮᱵᱮᱫ ᱠᱮᱫ ᱛᱮᱭᱟ᱾ ᱟᱨ ᱚᱱᱠᱟ ᱜᱮ ᱥᱚᱜ ᱠᱟᱱᱟ ᱯᱟᱹᱪᱷᱞᱟᱹ ᱢᱮᱥᱤᱱ ᱞᱮᱠᱟ ᱜᱮ᱾ ᱪᱷᱤ, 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 ᱪᱷᱤ᱾ ᱟᱢ ᱫᱚ ᱞᱟᱡᱟ ᱥᱚᱨᱚᱢ ᱠᱚ ᱵᱩᱡᱷᱟᱹᱣ ᱟᱢ ᱥᱮ ᱵᱟᱝ? ᱦᱟᱱᱮ ᱵᱮᱸᱜᱟᱲ ᱵᱟᱲᱜᱮ ᱨᱮ ᱦᱮᱡ ᱠᱟᱛᱮ ᱦᱟᱱᱮ ᱥᱯᱨᱮ᱾ ᱩᱱᱟᱹᱜ ᱥᱮᱬᱟ ᱢᱮᱱᱟᱜ ᱠᱚᱣᱟ, ᱚᱱᱛᱮ ᱫᱚ ᱵᱟᱢ ᱪᱟᱞᱟᱣ ᱫᱟᱲᱮᱭᱟᱜ ᱠᱟᱱᱟ᱾ ᱮ ᱥᱩᱱᱤᱞ, ᱭᱟ ᱚᱱᱠᱟ ᱠᱟᱛᱷᱟ ᱫᱚ ᱵᱟᱝᱟ᱾ ᱪᱮᱥᱴᱟ ᱞᱮᱫ ᱜᱤᱭᱟᱹᱧ ᱦᱟᱱᱛᱮ ᱪᱟᱞᱟᱜ, ᱟᱫᱚ ᱯᱮᱥᱚᱨ ᱵᱟᱹᱲᱛᱤ ᱠᱷᱟᱹᱛᱤᱨ ᱱᱚᱰᱮᱧ ᱚᱱᱠᱟ ᱠᱮᱫᱟ᱾ ᱪᱤᱠᱟᱹᱛᱮ ᱯᱮᱥᱚᱨ ᱫᱚ ᱵᱟᱝ ᱵᱟᱹᱲᱛᱤᱜᱼᱟ ᱞᱟᱹᱭ ᱢᱮᱥᱮ? ᱩᱱ ᱡᱚᱠᱷᱚᱱ ᱢᱟᱱᱟᱣᱮᱫ ᱢᱮ ᱛᱟᱦᱮᱱ ᱭᱟ, ᱮ ᱥᱩᱠᱨᱤ ᱡᱤᱞ ᱩᱱᱟᱹᱜ ᱫᱚ ᱟᱞᱚᱢ ᱢᱟᱴᱮᱥᱟ, ᱯᱟᱹᱣᱨᱟᱹ ᱟᱞᱚᱢ ᱴᱟᱱᱟᱣᱟ᱾ ᱟᱢᱟᱜ ᱚᱱᱟ ᱠᱟᱛᱷᱟ ᱵᱟᱢ ᱟᱸᱡᱚᱢ ᱞᱮᱫ᱾ ᱟᱢ ᱩᱠᱩᱵ ᱥᱩᱠᱩᱵ ᱥᱩᱠᱨᱤ ᱡᱤᱞ ᱦᱚᱸᱢ ᱡᱚᱢ ᱠᱮᱜᱼᱟ, ᱯᱟᱹᱣᱨᱟᱹ ᱦᱚᱸᱢ ᱧᱩ ᱠᱮᱜᱼᱟ᱾ ᱦᱮᱸᱭᱟ, ᱟᱫᱚ ᱚᱱᱟ ᱠᱚᱢ ᱧᱩ ᱠᱟᱱ ᱛᱮ ᱤᱧᱟᱹᱜ ᱵᱮᱸᱜᱟᱲ ᱵᱟᱲᱜᱮ ᱨᱮᱢ ᱦᱮᱡ ᱟᱠᱟᱱ ᱛᱮᱢ ᱥᱯᱨᱮ ᱠᱟᱜᱼᱟ ᱵᱟ? ᱮ ᱞᱚᱠᱷᱚᱱ ᱫᱟ, ᱫᱩᱦᱲᱟᱹ ᱠᱮ ᱵᱚᱨᱟᱛ ᱧᱚᱜ ᱞᱮᱜᱮ᱾ ᱦᱮᱡ! ᱵᱚᱨᱟᱛ ᱞᱟᱹᱜᱤᱫ ᱫᱚ ᱦᱟᱱᱛᱮ ᱩᱴᱷᱟᱹᱣ ᱢᱮ ᱥᱩᱨᱟ᱾ ᱮ ᱞᱚᱠᱷᱚᱱ ᱫᱟ, ᱠᱟᱛᱷᱟ ᱵᱩᱡᱷᱟᱹᱣ ᱢᱮᱥᱮ, ᱯᱮᱥᱚᱨ ᱤᱫᱤᱧ ᱫᱩᱧ᱾ ᱯᱮᱥᱚᱨ ᱮᱱᱟ? ᱦᱳᱭ᱾ ᱮ ᱞᱚᱠᱷᱚᱱ ᱫᱟ, ᱛᱚ, ᱴᱤᱞᱚ, ᱱᱚᱣᱟ ᱨᱮ ᱫᱚ ᱯᱮᱥᱚᱨ ᱠᱟᱱᱟ, ᱱᱚᱣᱟ ᱨᱮ ᱵᱚᱨᱟᱛ ᱢᱮ᱾ ᱭᱟ, ᱚᱱᱟ ᱠᱚᱨᱮ ᱫᱚ ᱵᱚᱨᱟᱛ ᱠᱚᱫᱚ ᱵᱟᱝ, ᱥᱟᱞᱟ ᱵᱮᱸᱜᱟᱲ ᱜᱚᱫ ᱤᱧ ᱦᱮᱡ ᱟᱠᱟᱱ ᱛᱟᱦᱮᱸᱫ, ᱱᱚᱣᱟ ᱨᱮ ᱵᱚᱨᱟᱛ ᱦᱚᱪᱚᱭ ᱠᱟᱱᱟ᱾ ᱟᱢ ᱩᱴᱷᱟᱹᱣ ᱢᱮ ᱞᱚᱜᱚᱱ᱾ ᱴᱷᱤᱠ ᱜᱮᱭᱟ, ᱛᱚᱵᱮ ᱪᱟᱞᱟᱜ ᱠᱟᱱᱟ᱾ ᱪᱟᱞᱟᱣ ᱦᱚᱫᱚᱜ ᱢᱮ ᱥᱟᱞᱟ᱾